ᱵᱚᱭᱦᱟ, ᱱᱚᱣᱟ ᱥᱚᱝᱥᱟᱨ ᱨᱮ ᱟᱭᱢᱟ ᱱᱚᱝᱠᱟᱱ ᱦᱚᱲᱮᱢ ᱧᱟᱢ ᱠᱚᱣᱟ, ᱡᱟᱦᱟᱸ ᱫᱚ ᱜᱷᱟᱨᱚᱸᱡᱽ ᱨᱮ ᱥᱟᱱᱟᱢᱟᱜ ᱢᱮᱱᱟᱜ ᱛᱟᱠᱚᱣᱟ, ᱫᱷᱚᱱ ᱫᱚᱞᱚᱛ, ᱴᱟᱠᱟ ᱯᱚᱭᱥᱟ, ᱜᱟᱹᱰᱤ ᱜᱷᱚᱲᱟ, ᱥᱟᱱᱟᱢᱟᱜ ᱢᱮᱱᱟᱜ ᱛᱟᱠᱚᱣᱟ, ᱢᱮᱱᱠᱷᱟᱱ ᱵᱚᱭᱦᱟ, ᱜᱷᱟᱨᱚᱸᱡᱽ ᱨᱮ ᱠᱷᱩᱥᱤ ᱟᱨ ᱨᱟᱹᱥᱠᱟᱹ ᱫᱚ ᱮᱠᱟᱞ ᱛᱮᱜᱮ ᱵᱟᱹᱱᱩᱜ ᱛᱟᱠᱚᱣᱟ᱾ ᱵᱚᱭᱦᱟ, ᱱᱚᱝᱠᱟ ᱫᱚ ᱪᱮᱫᱟᱜ ᱦᱩᱭᱩᱜ ᱠᱟᱱᱟ? ᱵᱚᱭᱦᱟ, ᱡᱩᱫᱤ ᱱᱚᱣᱟ ᱥᱚᱝᱥᱟᱨ ᱨᱮ ᱟᱢ ᱥᱟᱞᱟᱜ ᱦᱚᱸ ᱱᱚᱝᱠᱟ ᱜᱮ ᱦᱩᱭᱩᱜ ᱠᱟᱱᱟ ᱵᱚᱭᱦᱟ, ᱛᱚᱵᱮ ᱠᱷᱟᱱ ᱱᱚᱣᱟ ᱵᱷᱤᱰᱤᱭᱳ ᱨᱮ ᱛᱤᱦᱤᱧ ᱟᱴᱴᱤ ᱱᱚᱝᱠᱟᱱ ᱠᱟᱛᱷᱟᱧ ᱞᱟᱹᱭ ᱟᱢᱟ, ᱟᱨ ᱱᱚᱣᱟ ᱡᱩᱫᱤᱢ ᱯᱷᱚᱞᱳ ᱠᱮᱫᱟ ᱵᱚᱭᱦᱟ, ᱛᱚᱵᱮ ᱠᱷᱟᱱ ᱱᱩᱭ ᱢᱟᱹᱡᱷᱤ ᱦᱟᱲᱟᱢ ᱚᱯᱷᱤᱥᱤᱭᱟᱞ ᱟᱢ ᱜᱮᱨᱮᱱᱴᱤ ᱮᱢᱟᱢ ᱠᱟᱱᱟ, 50% ᱴᱮᱱᱥᱚᱱ ᱟᱡ ᱛᱮᱜᱮ ᱪᱟᱵᱟᱜ ᱛᱟᱢᱟ᱾ ᱴᱷᱤᱠ ᱜᱮᱭᱟ? ᱟᱨ ᱟᱯᱮᱭᱟᱜ ᱜᱷᱟᱨᱚᱸᱡᱽ ᱨᱮ ᱠᱷᱩᱥᱤ ᱟᱨ ᱨᱟᱹᱥᱠᱟᱹ ᱛᱮ ᱯᱮᱨᱮᱡᱚᱜᱼᱟ᱾ ᱵᱚᱭᱦᱟ, ᱚᱱᱟ ᱞᱟᱹᱜᱤᱫ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱢᱟ᱾ ᱴᱷᱤᱠ ᱜᱮᱭᱟ? ᱵᱚᱭᱦᱟ, ᱚᱱᱟ ᱠᱷᱚᱱ ᱞᱟᱦᱟᱨᱮ ᱟᱢ ᱴᱷᱮᱱ ᱠᱟᱹᱴᱤᱡ ᱢᱟᱪᱷᱟ ᱨᱤᱠᱩᱭᱮᱥᱴ ᱢᱮᱱᱟᱜ ᱛᱤᱧᱟᱹ, ᱱᱚᱣᱟ ᱵᱷᱤᱰᱤᱭᱳ ᱟᱢ ᱴᱷᱮᱱ ᱡᱟᱦᱟᱸᱭ ᱢᱟᱫᱽᱫᱷᱚᱢ ᱛᱮ ᱪᱟᱞᱟᱣ ᱛᱤᱭᱟᱹᱜ ᱠᱟᱜᱼᱟ ᱟᱨ ᱱᱚᱣᱟ ᱵᱷᱤᱰᱤᱭᱳ ᱡᱩᱫᱤᱢ ᱠᱩᱥᱤᱭᱟᱜᱼᱟ ᱵᱚᱭᱦᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ, ᱟᱨ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ᱾ ᱴᱷᱤᱠ ᱜᱮᱭᱟ? ᱢᱟ ᱮᱱᱠᱷᱟᱱ ᱡᱟᱹᱥᱛᱤ ᱵᱟᱝ ᱵᱤᱞᱚᱢ ᱠᱟᱛᱮ ᱫᱮᱞᱟ ᱛᱚᱵᱮ ᱵᱚᱱ ᱮᱦᱚᱵ ᱞᱮᱜᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ ᱢᱮᱱᱟᱜᱼᱟ ᱱᱚᱣᱟ ᱢᱟᱹᱡᱷᱤ ᱦᱟᱲᱟᱢ ᱚᱯᱷᱤᱥᱤᱭᱟᱞ ᱪᱮᱱᱮᱞ ᱨᱮ᱾ ᱵᱚᱭᱦᱟ, ᱱᱚᱢᱵᱚᱨ 1 ᱨᱮ ᱦᱩᱭᱩᱜ ᱠᱟᱱᱟ, ᱱᱚᱣᱟ ᱥᱚᱝᱥᱟᱨ ᱨᱮ ᱟᱭᱢᱟ ᱱᱚᱝᱠᱟᱱ ᱦᱚᱲ ᱢᱮᱱᱟᱜ ᱵᱚᱱᱟ, ᱡᱟᱦᱟᱸᱭ ᱫᱚ ᱦᱚᱨ ᱨᱮ, ᱵᱤᱨ ᱨᱮ ᱥᱮ ᱯᱮᱲᱟ ᱚᱲᱟᱜ ᱨᱮ ᱟᱵᱚ ᱡᱟᱦᱟᱸᱭ ᱥᱟᱞᱟᱜ ᱜᱮᱵᱚᱱ ᱜᱟᱞᱢᱟᱨᱟᱜ ᱠᱟᱱᱟ, ᱢᱮᱱᱠᱷᱟᱱ ᱵᱚᱭᱦᱟ, ᱜᱟᱞᱢᱟᱨᱟᱜ ᱜᱟᱞᱢᱟᱨᱟᱜ ᱛᱮ ᱡᱩᱫᱤ ᱟᱢ ᱱᱚᱝᱠᱟᱱ ᱠᱟᱛᱷᱟ ᱵᱮᱱ ᱨᱚᱲ ᱠᱮᱫᱟ ᱟᱵᱮᱱ ᱛᱟᱞᱟᱨᱮ, ᱦᱮᱸ ᱥᱮ ᱵᱟᱝ? ᱢᱟᱱ ᱞᱤᱭᱟ ᱡᱟᱭ ᱡᱟᱦᱟᱸᱭ ᱥᱟᱞᱟᱜ ᱮᱢ ᱜᱟᱞᱢᱟᱨᱟᱜ ᱠᱟᱱᱟ ᱟᱨ ᱟᱵᱮᱱ ᱛᱟᱞᱟᱨᱮ ᱱᱚᱝᱠᱟᱱ ᱥᱚᱵᱫ ᱵᱮᱱ ᱨᱚᱲ ᱠᱮᱫᱟ, ᱟᱨ ᱚᱱᱟ ᱥᱚᱵᱫ ᱟᱸᱡᱚᱢ ᱛᱮ ᱟᱢ ᱞᱟᱸᱫᱟ ᱜᱮ ᱦᱮᱡ ᱟᱫ ᱢᱮᱭᱟ, ᱢᱮᱱᱠᱷᱟᱱ ᱵᱚᱭᱦᱟ, ᱮᱱ ᱨᱮᱦᱚᱸ ᱟᱢ ᱢᱚᱡᱽ ᱛᱮ ᱵᱟᱢ ᱞᱟᱸᱫᱟ ᱞᱮᱫᱟ, ᱦᱮᱸ ᱥᱮ ᱵᱟᱝ? ᱪᱮᱫᱟᱜ? ᱡᱚᱵᱠᱤ ᱨᱟᱹᱥᱠᱟᱹᱢ ᱟᱹᱭᱠᱟᱹᱣ ᱠᱮᱫᱟ, ᱢᱮᱱᱠᱷᱟᱱ ᱮᱱ ᱨᱮᱦᱚᱸ ᱟᱢ ᱢᱚᱡᱽ ᱛᱮ ᱵᱟᱢ ᱞᱟᱸᱫᱟ ᱞᱮᱫᱟ᱾ ᱪᱮᱫᱟᱜ? ᱪᱮᱫᱟᱜ ᱥᱮ ᱛᱮ ᱟᱢᱟᱜ ᱟᱫᱚᱛ ᱵᱟᱹᱱᱩᱜ ᱛᱟᱢᱟ, ᱥᱮ ᱟᱢ ᱵᱟᱢ ᱦᱮᱣᱟᱣ ᱠᱟᱱᱟ, ᱦᱮᱸ ᱥᱮ ᱵᱟᱝ? ᱟᱫᱚ ᱠᱚ ᱢᱮᱱ ᱠᱟᱜᱼᱟ ᱵᱚᱭᱦᱟ, ᱱᱚᱣᱟ ᱥᱚᱝᱥᱟᱨ ᱨᱮ ᱛᱤᱱᱟᱹᱜ ᱠᱷᱩᱥᱤ ᱟᱨ ᱨᱟᱹᱥᱠᱟᱹᱢ ᱛᱟᱦᱮᱱᱟ, ᱩᱱᱟᱹᱜ ᱜᱮ ᱟᱢᱟᱜ ᱠᱟᱹᱢᱤ ᱦᱚᱸ ᱥᱚᱯᱷᱚᱞ ᱤᱫᱤᱜ ᱛᱟᱢᱟ, ᱥᱮ ᱱᱚᱣᱟ ᱥᱚᱝᱥᱟᱨ ᱨᱮ ᱟᱢᱟᱜ ᱢᱚᱱᱮ ᱦᱚᱸ ᱥᱮ ᱟᱢᱟᱜ ᱢᱟᱭᱤᱱᱰ ᱦᱚᱸ ᱯᱷᱨᱮᱥ ᱛᱟᱦᱮᱱ ᱛᱟᱢᱟ᱾ ᱵᱚᱭᱦᱟ, ᱟᱫᱚ ᱠᱚ ᱢᱮᱱ ᱠᱟᱜᱼᱟ, ᱱᱚᱣᱟ ᱥᱚᱝᱥᱟᱨ ᱨᱮ ᱠᱷᱩᱥᱤ ᱟᱨ ᱨᱟᱹᱥᱠᱟᱹ ᱛᱟᱦᱮᱱ ᱡᱟᱦᱟᱱ ᱢᱩᱥᱠᱤᱞ ᱠᱟᱹᱢᱤ ᱫᱚ ᱵᱟᱝ ᱠᱟᱱᱟ᱾ ᱢᱮᱱᱠᱷᱟᱱ ᱵᱚᱭᱦᱟ, ᱱᱚᱣᱟ ᱫᱚ ᱟᱢ ᱪᱮᱫ ᱦᱩᱭᱩᱜ ᱛᱟᱢᱟ᱾ ᱵᱚᱭᱦᱟ, ᱢᱮᱱ ᱠᱟᱜᱼᱟ ᱠᱚ, H for happiness R H for habit. ᱟᱨ ᱱᱚᱣᱟ ᱛᱤᱱ ᱫᱷᱟᱹᱵᱤᱡ ᱵᱟᱢ ᱪᱮᱫᱟ ᱵᱚᱭᱦᱟ, ᱩᱱ ᱦᱟᱹᱵᱤᱡ ᱱᱚᱣᱟ ᱥᱚᱝᱥᱟᱨ ᱨᱮ ᱠᱷᱩᱥᱤ ᱟᱨ ᱨᱟᱹᱥᱠᱟᱹ ᱫᱚ ᱵᱟᱢ ᱛᱟᱦᱮᱸ ᱫᱟᱲᱮᱭᱟᱜᱼᱟ ᱵᱚᱭᱦᱟ᱾ ᱚᱱᱟᱛᱮ ᱱᱚᱣᱟ ᱥᱚᱝᱥᱟᱨ ᱨᱮ ᱟᱢ ᱡᱟᱦᱟᱸᱭ ᱥᱟᱞᱟᱜ ᱜᱮᱢ ᱜᱟᱞᱢᱟᱨᱟᱜ ᱠᱟᱱᱟ, ᱦᱚᱨ ᱨᱮ, ᱵᱤᱨ ᱨᱮ, ᱯᱮᱲᱟ ᱚᱲᱟᱜ ᱨᱮ, ᱡᱟᱦᱟᱸᱭ ᱥᱟᱞᱟᱜ ᱜᱮ ᱧᱟᱯᱟᱢ ᱠᱟᱛᱮ ᱟᱨ ᱟᱵᱮᱱ ᱛᱟᱞᱟᱨᱮ ᱜᱟᱞᱢᱟᱨᱟᱣ ᱜᱟᱞᱢᱟᱨᱟᱣ ᱛᱮ ᱱᱚᱝᱠᱟᱱ ᱥᱚᱵᱫ ᱵᱮᱱ ᱨᱚᱲ ᱮᱫᱟ, ᱟᱨ ᱚᱱᱟ ᱥᱚᱵᱫ ᱟᱸᱡᱚᱢ ᱛᱮ ᱡᱩᱫᱤ ᱟᱢ ᱞᱟᱸᱫᱟ ᱦᱮᱡ ᱟᱢ ᱠᱟᱱᱟ ᱵᱚᱭᱦᱟ, ᱛᱚᱵᱮ ᱠᱷᱟᱱ ᱯᱩᱨᱟᱹ ᱠᱷᱩᱞ ᱠᱮ ᱞᱟᱸᱫᱟᱭ ᱢᱮ, ᱴᱷᱤᱠ ᱜᱮᱭᱟ? ᱡᱮᱢᱚᱱ ᱟᱢᱟᱜ ᱩᱢᱮᱨ ᱫᱚ 5 ᱵᱚᱪᱷᱚᱨ ᱜᱟᱱ ᱦᱩᱭᱩᱜ ᱠᱟᱱᱟ᱾ ᱵᱚᱭᱦᱟ, ᱠᱟᱹᱴᱤᱡ ᱜᱤᱫᱽᱨᱟᱹ ᱡᱟᱦᱟᱸ ᱛᱤᱨᱮ ᱠᱚ ᱨᱟᱹᱥᱠᱟᱹ ᱞᱮᱱᱠᱷᱟᱱ ᱛᱤᱱᱟᱹᱜ ᱠᱷᱩᱥᱤ ᱟᱨ ᱨᱟᱹᱥᱠᱟᱹ ᱥᱟᱞᱟᱜ ᱠᱚ ᱞᱟᱸᱫᱟᱭᱟ, ᱴᱷᱤᱠ ᱟᱢ ᱦᱚᱸ ᱚᱱᱠᱟ ᱜᱮ ᱞᱟᱸᱫᱟᱭ ᱢᱮ, ᱡᱮᱢᱚᱱ ᱟᱢᱟᱜ ᱩᱢᱮᱨ ᱫᱚ 5 ᱵᱚᱪᱷᱚᱨ ᱜᱟᱱ ᱦᱩᱭᱩᱜ ᱠᱟᱱ ᱛᱟᱢᱟ, ᱴᱷᱤᱠ ᱜᱮᱭᱟ? ᱢᱟᱱᱮ ᱫᱩᱠ ᱛᱟᱠᱞᱤᱯ ᱨᱮᱸᱜᱮᱡ ᱛᱮᱛᱟᱝ ᱪᱮᱫ ᱦᱚᱸ ᱴᱮᱱᱥᱚᱱ ᱵᱟᱹᱱᱩᱜ ᱛᱟᱢᱟ, ᱩᱱᱟᱹᱜ ᱠᱷᱩᱥᱤ ᱟᱨ ᱨᱟᱹᱥᱠᱟᱹ ᱥᱟᱞᱟᱜ ᱞᱟᱸᱫᱟᱭ ᱢᱮ, ᱴᱷᱤᱠ ᱜᱮᱭᱟ? ᱤᱱᱟᱹ ᱛᱟᱭᱚᱢ ᱱᱚᱢᱵᱚᱨ 2 ᱨᱮ ᱦᱩᱭᱩᱜ ᱠᱟᱱᱟ ᱵᱚᱭᱦᱟ, ᱱᱚᱣᱟ ᱥᱚᱝᱥᱟᱨ ᱨᱮ ᱠᱷᱩᱥᱤ ᱟᱨ ᱨᱟᱹᱥᱠᱟᱹ ᱥᱟᱞᱟᱜ ᱛᱟᱦᱮᱱ ᱢᱮ, ᱴᱷᱤᱠ ᱜᱮᱭᱟ? ᱟᱢ ᱡᱟᱦᱟᱸ ᱞᱮᱠᱟᱱ ᱜᱷᱟᱨᱚᱸᱡᱽ ᱨᱮᱜᱮᱢ ᱡᱚᱱᱚᱢ ᱟᱠᱟᱱ, ᱪᱟᱦᱮ ᱨᱮᱸᱜᱮᱡ ᱚᱲᱟᱜ ᱨᱮ ᱥᱮ ᱠᱤᱥᱟᱹᱬ ᱚᱲᱟᱜ ᱨᱮ, ᱵᱚᱭᱦᱟ, ᱡᱟᱦᱟᱸ ᱞᱮᱠᱟᱱ ᱜᱷᱟᱨᱚᱸᱡᱽ ᱨᱮᱜᱮᱢ ᱡᱚᱱᱚᱢ ᱟᱠᱟᱱ, ᱢᱮᱱᱠᱷᱟᱱ ᱵᱚᱭᱦᱟ, ᱱᱚᱝᱠᱟ ᱠᱷᱩᱥᱤ ᱟᱨ ᱨᱟᱹᱥᱠᱟᱹ ᱥᱟᱞᱟᱜ ᱛᱟᱦᱮᱱ ᱢᱮ ᱡᱮ ᱟᱢᱟᱜ ᱩᱢᱮᱨ ᱫᱚ 20 ᱜᱟᱱ ᱦᱩᱭᱩᱜ ᱠᱟᱱ ᱛᱟᱢᱟ, ᱴᱷᱤᱠ ᱜᱮᱭᱟ? ᱱᱩᱱᱟᱹᱜ ᱠᱷᱩᱥᱤ ᱟᱨ ᱨᱟᱹᱥᱠᱟᱹ ᱥᱟᱞᱟᱜ ᱛᱟᱦᱮᱱ ᱢᱮ ᱵᱚᱭᱦᱟ᱾ ᱢᱮᱱ ᱠᱟᱜ ᱠᱚ, ᱱᱚᱣᱟ ᱥᱚᱝᱥᱟᱨ ᱨᱮ ᱡᱩᱫᱤ ᱟᱢ ᱠᱷᱩᱥᱤ ᱟᱨ ᱨᱟᱹᱥᱠᱟᱹ ᱥᱟᱞᱟᱜ ᱮᱢ ᱛᱟᱦᱮᱱᱟ ᱵᱚᱭᱦᱟ, ᱛᱚᱵᱮ ᱠᱷᱟᱱ ᱦᱚᱲ ᱦᱚᱸ ᱟᱢ ᱥᱟᱞᱟᱜ ᱠᱚ ᱜᱟᱛᱮᱜᱼᱟ᱾ ᱟᱨ ᱡᱩᱫᱤ ᱴᱮᱱᱥᱚᱱ ᱨᱮᱢ ᱛᱟᱦᱮᱱᱟ ᱵᱚᱭᱦᱟ, ᱛᱚᱵᱮ ᱠᱷᱟᱱ ᱚᱠᱚᱭ ᱦᱚᱸ ᱟᱢ ᱥᱟᱞᱟᱜ ᱵᱟᱠᱚ ᱜᱟᱛᱮᱜᱼᱟ᱾ ᱵᱚᱭᱦᱟ, ᱡᱩᱫᱤ ᱵᱟᱢ ᱯᱟᱹᱛᱭᱟᱹᱜ ᱠᱟᱱᱟ, ᱛᱚᱵᱮ ᱠᱷᱟᱱ ᱟᱢ ᱠᱟᱹᱢᱤ ᱠᱟᱛᱮ ᱧᱮᱞ ᱢᱮ, ᱧᱮᱞᱟᱢ ᱟᱢ ᱥᱟᱞᱟᱜ ᱚᱠᱚᱭ ᱦᱚᱸ ᱵᱟᱠᱚ ᱜᱟᱛᱮᱜᱼᱟ ᱡᱩᱫᱤ ᱴᱮᱱᱥᱚᱱ ᱨᱮᱢ ᱛᱟᱦᱮᱱ ᱠᱷᱟᱱ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱡᱟᱦᱟᱸ ᱞᱮᱠᱟᱱ ᱥᱤᱪᱩᱭᱮᱥᱚᱱ ᱨᱮᱜᱮ ᱵᱚᱭᱦᱟ, ᱠᱷᱩᱥᱤ ᱟᱨ ᱨᱟᱹᱥᱠᱟᱹ ᱥᱟᱞᱟᱜ ᱛᱟᱦᱮᱱ ᱢᱮ, ᱯᱩᱨᱟᱹ ᱢᱚᱥᱛᱤ ᱨᱮ ᱛᱟᱦᱮᱱ ᱢᱮ, ᱴᱷᱤᱠ ᱜᱮᱭᱟ? ᱴᱮᱱᱥᱚᱱ ᱨᱮᱫᱚ ᱛᱤᱥ ᱦᱚᱸ ᱟᱞᱚᱢ ᱛᱟᱦᱮᱱᱟ ᱵᱚᱭᱦᱟ᱾ ᱡᱩᱫᱤ ᱱᱚᱣᱟ ᱥᱚᱝᱥᱟᱨ ᱨᱮ ᱢᱟᱱᱣᱟ ᱡᱚᱱᱚᱢ ᱧᱟᱢ ᱠᱟᱛᱮ ᱠᱷᱩᱥᱤ ᱟᱨ ᱨᱟᱹᱥᱠᱟᱹ ᱵᱟᱢ ᱛᱟᱦᱮᱱᱟ ᱵᱚᱭᱦᱟ, ᱛᱚᱵᱮ ᱠᱷᱟᱱ ᱛᱤᱥᱮᱢ ᱛᱟᱦᱮᱱᱟ? ᱤᱱᱟᱹ ᱛᱟᱭᱚᱢ ᱱᱚᱢᱵᱚᱨ 3 ᱨᱮ ᱦᱩᱭᱩᱜ ᱠᱟᱱᱟ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸ ᱛᱮᱜᱮᱢ ᱪᱟᱞᱟᱜᱼᱟ ᱵᱟᱝ ᱵᱚᱭᱦᱟ, ᱱᱚᱝᱠᱟ ᱪᱟᱞᱟᱜ ᱢᱮ, ᱱᱚᱝᱠᱟ ᱪᱟᱞᱟᱜ ᱢᱮ ᱡᱮ ᱟᱢᱟᱜ ᱩᱢᱮᱨ ᱫᱚ 30 ᱵᱚᱪᱷᱚᱨ ᱜᱟᱱ ᱦᱩᱭᱩᱜ ᱠᱟᱱᱟ᱾ ᱱᱩᱱᱟᱹᱜ ᱠᱷᱩᱥᱤ ᱟᱨ ᱨᱟᱹᱥᱠᱟᱹ ᱥᱟᱞᱟᱜ ᱪᱟᱞᱟᱜ ᱢᱮ᱾ ᱟᱨ ᱱᱚᱣᱟ ᱥᱚᱝᱥᱟᱨ ᱨᱮ ᱟᱢ ᱡᱟᱦᱟᱱᱟᱜ ᱜᱮᱢ ᱠᱟᱹᱢᱤᱭᱮᱫ ᱠᱟᱱ, ᱚᱱᱟ ᱥᱟᱹᱨᱤ ᱦᱚᱪᱚᱭ ᱞᱟᱹᱜᱤᱫ ᱟᱢᱟᱜ ᱡᱩᱱᱩᱱ ᱱᱚᱝᱠᱟ ᱦᱩᱭᱩᱜ ᱫᱚᱨᱠᱟᱨ ᱡᱮ ᱟᱢᱟᱜ ᱩᱢᱮᱨ ᱫᱚ 30 ᱵᱚᱪᱷᱚᱨ ᱜᱟᱱ ᱦᱩᱭᱩᱜ ᱠᱟᱱᱟ᱾ ᱵᱚᱭᱦᱟ, ᱩᱱᱟᱹᱜ ᱠᱷᱩᱥᱤ ᱟᱨ ᱨᱟᱹᱥᱠᱟᱹ ᱥᱟᱞᱟᱜ ᱠᱟᱹᱢᱤ ᱢᱮ ᱡᱟᱦᱟᱱᱟᱜ ᱜᱮ, ᱛᱤᱥ ᱦᱚᱸ ᱴᱮᱱᱥᱚᱱ ᱠᱟᱛᱮ ᱫᱚ ᱟᱞᱚᱢ ᱠᱟᱹᱢᱤᱭᱟ, ᱴᱷᱤᱠ ᱜᱮᱭᱟ? ᱡᱟᱦᱟᱱᱟᱜ ᱜᱮᱢ ᱠᱟᱹᱢᱤᱭᱮᱫ ᱠᱟᱱ, ᱵᱚᱭᱦᱟ, ᱠᱷᱩᱥᱤ ᱟᱨ ᱨᱟᱹᱥᱠᱟᱹ ᱥᱟᱞᱟᱜ ᱠᱟᱹᱢᱤ ᱢᱮ᱾ ᱵᱚᱭᱦᱟ, ᱢᱮᱱ ᱠᱟᱜ ᱠᱚ ᱱᱚᱣᱟ ᱥᱚᱝᱥᱟᱨ ᱨᱮ ᱡᱟᱦᱟᱱᱟᱜ ᱠᱟᱹᱢᱤ ᱜᱮ ᱡᱩᱫᱤ ᱟᱢ ᱠᱷᱩᱥᱤ ᱟᱨ ᱨᱟᱹᱥᱠᱟᱹ ᱥᱟᱞᱟᱜ ᱮᱢ ᱠᱟᱹᱢᱤ ᱟᱠᱟᱜᱼᱟ, ᱵᱚᱭᱦᱟ, ᱛᱚᱵᱮ ᱠᱷᱟᱱ ᱢᱤᱫ ᱫᱤᱱ ᱵᱟᱝ ᱢᱤᱫ ᱫᱤᱱ ᱦᱤᱞᱳᱜ ᱫᱚ ᱚᱱᱟ ᱥᱟᱹᱨᱤᱜ ᱛᱟᱢ ᱜᱮᱭᱟ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱟᱢ ᱡᱟᱦᱟᱱᱟᱜ ᱜᱮᱢ ᱠᱟᱹᱢᱤᱭᱮᱫ ᱠᱟᱱ, ᱮᱠᱟᱞ ᱠᱷᱩᱥᱤ ᱟᱨ ᱨᱟᱹᱥᱠᱟᱹ ᱥᱟᱞᱟᱜ ᱠᱟᱹᱢᱤ ᱢᱮ, ᱴᱷᱤᱠ ᱜᱮᱭᱟ? ᱤᱱᱟᱹ ᱛᱟᱭᱚᱢ ᱱᱚᱢᱵᱚᱨ 4 ᱨᱮ ᱦᱩᱭᱩᱜ ᱠᱟᱱᱟ, ᱵᱚᱭᱦᱟ, ᱱᱚᱣᱟ ᱥᱚᱝᱥᱟᱨ ᱨᱮ ᱟᱢ ᱦᱩᱫᱤᱥ ᱢᱮ ᱱᱚᱝᱠᱟ, ᱜᱩᱱᱟᱹᱱᱚᱜ ᱢᱮ ᱱᱚᱝᱠᱟ, ᱡᱮᱢᱚᱱ ᱟᱢᱟᱜ ᱩᱢᱮᱨ ᱫᱚ 40 ᱵᱚᱪᱷᱚᱨ ᱜᱟᱱ ᱦᱩᱭᱩᱜ ᱠᱟᱱᱟ, ᱴᱷᱤᱠ ᱜᱮᱭᱟ? ᱟᱢ ᱡᱟᱦᱟᱱᱟᱜ ᱜᱮ ᱠᱟᱹᱢᱤᱢ ᱢᱮᱱ ᱠᱟᱜ ᱥᱮ ᱡᱟᱦᱟᱱᱟᱜ ᱜᱮ ᱠᱟᱹᱢᱤᱢ ᱢᱮᱱ ᱦᱚᱪᱚ ᱠᱟᱜ, ᱵᱚᱭᱦᱟ, ᱱᱩᱱᱟᱹᱜ ᱢᱚᱡᱽ ᱦᱩᱫᱤᱥ ᱢᱮ, ᱱᱩᱱᱟᱹᱜ ᱢᱚᱡᱽ ᱜᱩᱱᱟᱹᱱᱚᱜ ᱢᱮ, ᱡᱮᱢᱚᱱ ᱟᱢᱟᱜ ᱩᱢᱮᱨ ᱫᱚ 40 ᱵᱚᱪᱷᱚᱨ ᱜᱟᱱ ᱦᱩᱭᱩᱜ ᱠᱟᱱᱟ, ᱴᱷᱤᱠ ᱜᱮᱭᱟ? ᱵᱚᱭᱦᱟ, ᱢᱮᱱ ᱠᱟᱜ ᱠᱚ ᱱᱚᱣᱟ ᱥᱚᱝᱥᱟᱨ ᱨᱮ ᱴᱮᱱᱥᱚᱱ ᱨᱮᱢ ᱛᱟᱦᱮᱱᱟ, ᱩᱱ ᱥᱚᱢᱚᱭ ᱱᱤᱨᱱᱚᱭ ᱟᱞᱚᱢ ᱦᱟᱛᱟᱣᱟ, ᱟᱨ ᱠᱷᱩᱥᱤ ᱟᱨ ᱨᱟᱹᱥᱠᱟᱹ ᱨᱮᱢ ᱛᱟᱦᱮᱱᱟ, ᱩᱱ ᱥᱚᱢᱚᱭ ᱡᱟᱦᱟᱸᱭ ᱠᱟᱛᱷᱟ ᱟᱞᱚᱢ ᱮᱢᱟ ᱠᱚᱣᱟ, ᱴᱷᱤᱠ ᱜᱮᱭᱟ? ᱢᱟᱱᱮ ᱡᱟᱦᱟᱱᱟᱜ ᱠᱟᱹᱢᱤ ᱜᱮ ᱦᱟᱲᱵᱟᱲᱤ ᱨᱮ ᱟᱞᱚᱢ ᱠᱟᱹᱢᱤᱭᱟ, ᱴᱷᱤᱠ ᱜᱮᱭᱟ? ᱤᱱᱟᱹ ᱛᱟᱭᱚᱢ ᱱᱚᱢᱵᱚᱨ 5 ᱨᱮ ᱦᱩᱭᱩᱜ ᱠᱟᱱᱟ, ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱜᱮ ᱡᱟᱦᱟᱱᱟᱜ ᱠᱟᱛᱷᱟ ᱠᱚ ᱠᱩᱞᱤ ᱢᱮᱭᱟ ᱟᱨ ᱚᱱᱟ ᱵᱟᱨᱮᱛᱮ ᱡᱩᱫᱤ ᱟᱢ ᱴᱷᱮᱱ ᱡᱟᱱᱠᱟᱨᱤ ᱢᱮᱱᱟᱜᱼᱟ, ᱵᱟᱰᱟᱭ ᱢᱮᱱᱟᱜᱼᱟ, ᱵᱚᱭᱦᱟ, ᱛᱚᱵᱮ ᱠᱷᱟᱱ ᱩᱱᱤ ᱦᱚᱲ ᱱᱚᱝᱠᱟ ᱵᱩᱡᱷᱟᱹᱣᱟᱭ ᱢᱮ, ᱱᱚᱝᱠᱟ ᱵᱩᱡᱷᱟᱹᱣᱟᱭ ᱢᱮ ᱡᱮ ᱟᱢᱟᱜ ᱩᱢᱮᱨ ᱫᱚ 50 ᱵᱚᱪᱷᱚᱨ ᱜᱟᱱ ᱦᱩᱭᱩᱜ ᱠᱟᱱ ᱛᱟᱢᱟ᱾ ᱵᱚᱭᱦᱟ, ᱩᱱᱟᱹᱜ ᱦᱩᱫᱤᱥ ᱟᱨ ᱜᱩᱱᱟᱹᱱ ᱠᱟᱛᱮ ᱵᱩᱡᱷᱟᱹᱣᱟᱭ ᱢᱮ, ᱴᱷᱤᱠ ᱜᱮᱭᱟ? ᱤᱱᱟᱹ ᱛᱟᱭᱚᱢ ᱱᱚᱢᱵᱚᱨ 6 ᱨᱮ ᱦᱩᱭᱩᱜ ᱠᱟᱱᱟ, ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱜᱮ ᱦᱚᱨ ᱨᱮ ᱵᱤᱨ ᱨᱮ ᱟᱢᱮᱢ ᱧᱟᱢ ᱠᱚᱣᱟ, ᱵᱚᱭᱦᱟ, ᱛᱚᱵᱮ ᱠᱷᱟᱱ ᱟᱢ ᱩᱱᱠᱩ ᱱᱚᱝᱠᱟ ᱫᱟᱭᱟ ᱟᱠᱚ ᱢᱮ, ᱱᱚᱝᱠᱟ ᱫᱟᱭᱟ ᱟᱠᱚ ᱢᱮ ᱡᱮ ᱟᱢᱟᱜ ᱩᱢᱮᱨ ᱫᱚ 60 ᱵᱚᱪᱷᱚᱨ ᱜᱟᱱ ᱦᱩᱭᱩᱜ ᱠᱟᱱ ᱛᱟᱢᱟ, ᱴᱷᱤᱠ ᱜᱮᱭᱟ? ᱡᱟᱦᱟᱸᱭ ᱠᱟᱱ ᱜᱮ ᱥᱮ ᱡᱟᱦᱟᱸ ᱨᱮᱜᱮᱢ ᱧᱟᱢ ᱠᱟᱫᱮ, ᱪᱟᱦᱮ ᱦᱚᱨ ᱨᱮ, ᱵᱤᱨ ᱨᱮ, ᱯᱮᱲᱟ ᱚᱲᱟᱜ ᱨᱮ, ᱡᱟᱦᱟᱸᱭ ᱜᱮ, ᱵᱚᱭᱦᱟ, ᱟᱢ ᱱᱚᱝᱠᱟ ᱫᱟᱭᱟ ᱟᱠᱚ ᱢᱮ ᱡᱮ ᱟᱢᱟᱜ ᱩᱢᱮᱨ ᱫᱚ 60 ᱵᱚᱪᱷᱚᱨ ᱜᱟᱱ ᱦᱩᱭᱩᱜ ᱠᱟᱱ ᱛᱟᱢᱟ᱾ ᱥᱟᱹᱜᱟᱹᱭ ᱨᱮᱭᱟᱜ ᱠᱤᱢᱚᱛ ᱚᱱᱛᱚᱨ ᱟᱛᱢᱟ ᱠᱷᱚᱱ ᱵᱩᱡᱷᱟᱹᱣ ᱢᱮ, ᱴᱷᱤᱠ ᱜᱮᱭᱟ? ᱤᱱᱟᱹ ᱛᱟᱭᱚᱢ ᱱᱚᱢᱵᱚᱨ 7 ᱨᱮ ᱦᱩᱭᱩᱜ ᱠᱟᱱᱟ, ᱵᱚᱭᱦᱟ, ᱱᱚᱣᱟ ᱥᱚᱝᱥᱟᱨ ᱨᱮ ᱟᱢᱟᱜ ᱵᱮᱵᱚᱦᱟᱨ ᱱᱚᱝᱠᱟ ᱫᱚᱦᱚᱭ ᱛᱟᱢ ᱥᱮ ᱱᱚᱣᱟ ᱥᱚᱝᱥᱟᱨ ᱨᱮᱱ ᱢᱟᱱᱣᱟ ᱱᱚᱝᱠᱟ ᱫᱩᱞᱟᱹᱲ ᱠᱚᱢ ᱡᱮ ᱟᱢᱟᱜ ᱩᱢᱮᱨ 70 ᱵᱚᱪᱷᱚᱨ ᱜᱟᱱ ᱦᱩᱭᱩᱜ ᱠᱟᱱ ᱛᱟᱢᱟ, ᱯᱩᱨᱟᱹ ᱤᱢᱟᱱᱫᱟᱨᱤ ᱠᱮ ᱥᱟᱛᱷ, ᱯᱩᱨᱟᱹ ᱥᱟᱪᱪᱟᱭᱤ ᱠᱮ ᱥᱟᱛᱷ, ᱴᱷᱤᱠ ᱜᱮᱭᱟ? ᱛᱤᱥ ᱦᱚᱸ ᱢᱟᱱᱩᱥ ᱪᱤᱱᱦᱟᱹ ᱫᱚ ᱟᱞᱚᱢ ᱫᱚᱦᱚᱭᱟ ᱡᱮ ᱱᱩᱭ ᱫᱚᱭ ᱟᱞᱮ ᱨᱮᱱ ᱠᱟᱱᱟ ᱥᱮ ᱦᱟᱹᱱᱤ ᱫᱚᱭ ᱦᱟᱹᱱᱠᱩ ᱨᱮᱱ ᱠᱟᱱᱟ, ᱴᱷᱤᱠ ᱜᱮᱭᱟ? ᱵᱚᱭᱦᱟ, ᱟᱢ ᱱᱚᱝᱠᱟ ᱫᱩᱞᱟᱹᱲ ᱠᱚᱢ, ᱱᱚᱝᱠᱟ ᱫᱩᱞᱟᱹᱲ ᱠᱚᱢ ᱡᱮ ᱟᱢᱟᱜ ᱩᱢᱮᱨ ᱫᱚ 70 ᱵᱚᱪᱷᱚᱨ ᱜᱟᱱ ᱦᱩᱭᱩᱜ ᱠᱟᱱ ᱛᱟᱢᱟ, ᱱᱩᱱᱟᱹᱜ ᱤᱢᱟᱱᱫᱟᱨᱤ ᱠᱮ ᱥᱟᱛᱷ, ᱴᱷᱤᱠ ᱜᱮᱭᱟ? ᱤᱱᱟᱹ ᱛᱟᱭᱚᱢ ᱱᱚᱢᱵᱚᱨ 8 ᱨᱮ ᱦᱩᱭᱩᱜ ᱠᱟᱱᱟ ᱵᱚᱭᱦᱟ, ᱱᱚᱣᱟ ᱥᱚᱝᱥᱟᱨ ᱨᱮ ᱢᱟᱱᱣᱟ ᱡᱚᱱᱚᱢ ᱧᱟᱢ ᱠᱟᱛᱮ ᱵᱚᱭᱦᱟ ᱱᱩᱱᱟᱹᱜ ᱠᱷᱩᱥᱤ ᱟᱨ ᱨᱟᱹᱥᱠᱟᱹ ᱥᱟᱞᱟᱜ ᱛᱟᱦᱮᱱ ᱢᱮ, ᱱᱩᱱᱟᱹᱜ ᱠᱷᱩᱥᱤ ᱟᱨ ᱨᱟᱹᱥᱠᱟᱹ ᱥᱟᱞᱟᱜ ᱛᱟᱦᱮᱱ ᱢᱮ ᱡᱮ ᱛᱮᱦᱮᱧ ᱫᱚ ᱟᱢᱟᱜ ᱫᱤᱱ ᱪᱟᱵᱟᱜ ᱠᱟᱱ ᱛᱟᱢᱟ᱾ ᱵᱚᱭᱦᱟ, ᱩᱱᱟᱹᱜ ᱠᱷᱩᱥᱤ ᱟᱨ ᱨᱟᱹᱥᱠᱟᱹ ᱥᱟᱞᱟᱜ ᱛᱟᱦᱮᱱ ᱢᱮ᱾ ᱪᱮᱫᱟᱜ ᱥᱮ ᱛᱮ ᱵᱚᱭᱦᱟ, ᱱᱚᱣᱟ ᱥᱚᱝᱥᱟᱨ ᱨᱮ ᱟᱭᱢᱟ ᱱᱚᱝᱠᱟᱱ ᱦᱚᱲᱤᱧ ᱧᱮᱞᱮᱫ ᱠᱚᱣᱟ ᱡᱮ ᱜᱷᱟᱨᱚᱸᱡᱽ ᱨᱮ ᱠᱷᱩᱥᱤ ᱟᱨ ᱨᱟᱹᱥᱠᱟᱹ ᱥᱟᱞᱟᱜ ᱜᱮ ᱵᱟᱠᱚ ᱛᱟᱦᱮᱸ ᱫᱟᱲᱮᱭᱟᱜ ᱠᱟᱱᱟ, ᱡᱚᱵᱠᱤ ᱜᱷᱟᱨᱚᱸᱡᱽ ᱨᱮ ᱥᱟᱱᱟᱢᱟᱜ ᱢᱮᱱᱟᱜ ᱛᱟᱠᱚᱣᱟ, ᱫᱷᱚᱱ ᱫᱩᱞᱟᱹᱲ, ᱴᱟᱠᱟ ᱯᱚᱭᱥᱟ, ᱜᱟᱹᱰᱤ ᱜᱷᱚᱲᱟ, ᱥᱟᱱᱟᱢᱟᱜ ᱢᱮᱱᱟᱜ ᱛᱟᱠᱚᱣᱟ, ᱢᱮᱱᱠᱷᱟᱱ ᱮᱱ ᱨᱮᱦᱚᱸ ᱠᱷᱩᱥᱤ ᱟᱨ ᱨᱟᱹᱥᱠᱟᱹ ᱫᱚ ᱵᱟᱠᱚ ᱛᱟᱦᱮᱸ ᱫᱟᱲᱮᱭᱟᱜ ᱠᱟᱱᱟ᱾ ᱵᱚᱭᱦᱟ, ᱚᱱᱟᱛᱮᱧ ᱢᱮᱱᱟ, ᱱᱚᱣᱟ ᱥᱚᱝᱥᱟᱨ ᱨᱮ ᱢᱟᱱᱣᱟ ᱡᱚᱱᱚᱢ ᱧᱟᱢ ᱠᱟᱛᱮ ᱵᱚᱭᱦᱟ ᱱᱩᱱᱟᱹᱜ ᱠᱷᱩᱥᱤ ᱟᱨ ᱨᱟᱹᱥᱠᱟᱹ ᱥᱟᱞᱟᱜ ᱛᱟᱦᱮᱱ ᱢᱮ ᱡᱮ ᱛᱮᱦᱮᱧ ᱫᱚ ᱟᱢᱟᱜ ᱢᱩᱪᱟᱹᱫ ᱫᱤᱱ ᱠᱟᱱ ᱛᱟᱢᱟ, ᱩᱱᱟᱹᱜ ᱠᱷᱩᱥᱤ ᱟᱨ ᱨᱟᱹᱥᱠᱟᱹ ᱥᱟᱞᱟᱜ ᱛᱟᱦᱮᱱ ᱢᱮ᱾ ᱴᱷᱤᱠ ᱜᱮᱭᱟ, ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ, ᱟᱨ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ᱾ ᱴᱷᱤᱠ ᱜᱮᱭᱟ, ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾